ᱢᱮᱱᱠᱷᱟᱱ ᱱᱚᱣᱟ ᱫᱚ ᱪᱮᱫ ᱠᱟᱱᱟ ᱭᱟ? ᱥᱟᱞᱟ ᱠᱟᱴ ᱵᱚᱦᱚᱜ᱾ ᱥᱟᱱᱟᱢ ᱜᱮ ᱡᱤᱥᱩ ᱵᱨᱟᱱ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ ᱟᱨ ᱩᱱᱤ ᱫᱚ ᱠᱟᱱᱟᱭ ᱱᱤᱛᱩ ᱦᱮᱢᱵᱨᱚᱢ᱾ ᱟᱫᱚ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱩᱱᱤ ᱨᱤᱯᱞᱟᱭ ᱵᱚᱱ ᱮᱢᱟᱭ ᱠᱟᱱᱟ, ᱪᱮᱫᱟᱜ ᱡᱮ ᱤᱥᱟᱹᱭ ᱦᱚᱲᱟᱜ ᱫᱟᱸᱥᱟᱭ ᱵᱷᱤᱰᱤᱭᱳ ᱟᱹᱜᱩ ᱠᱟᱛᱮ ᱟᱵᱚᱭᱮ ᱦᱟᱱᱟ ᱱᱚᱣᱟ ᱠᱟᱛᱷᱟ ᱞᱮᱠᱟᱛᱮ ᱟᱵᱚᱭᱮ ᱵᱩᱡᱷᱟᱹᱣ ᱟᱠᱟᱫ ᱵᱚᱱᱟ, ᱚᱱᱟ ᱦᱚᱸ ᱜᱟᱞᱟᱛ ᱨᱚᱲ ᱠᱟᱛᱮ᱾ ᱟᱫᱚ ᱦᱮᱸ ᱵᱤᱥᱣᱟᱥᱤ ᱠᱚ, ᱛᱮᱦᱮᱧ ᱫᱚ ᱱᱩᱭ ᱱᱤᱛᱩ ᱦᱮᱢᱵᱨᱚᱢ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱨᱤᱯᱞᱟᱭ ᱵᱚᱱ ᱮᱢᱟᱭ ᱠᱟᱱᱟ, ᱪᱮᱫᱟᱜ ᱡᱮ ᱩᱞᱴᱟᱹ ᱯᱟᱞᱴᱟᱭ ᱨᱚᱲ ᱠᱟᱫᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱫᱚ ᱨᱤᱯᱞᱟᱭ ᱮᱢᱟᱭ ᱞᱟᱦᱟᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱚᱠᱚᱭ ᱠᱚ ᱱᱤᱛᱩ ᱦᱮᱢᱵᱨᱚᱢᱟᱜ ᱵᱷᱤᱰᱤᱭᱳ ᱯᱮ ᱧᱮᱞ ᱟᱠᱟᱫᱟ ᱟᱨ ᱡᱩᱫᱤ ᱵᱟᱵᱚᱱ ᱧᱮᱞ ᱟᱠᱟᱫ ᱠᱷᱟᱡ ᱩᱱᱤᱭᱟᱜ ᱭᱩᱴᱩᱵᱽ ᱨᱮ ᱪᱟᱞᱟᱣ ᱠᱟᱛᱮ ᱟᱵᱚ ᱵᱚᱱ ᱧᱮᱞ ᱫᱟᱲᱮᱭᱟᱜᱼᱟ ᱟᱵᱚ ᱤᱥᱟᱹᱭ ᱦᱚᱲ ᱠᱚ ᱛᱟᱞᱟᱨᱮ ᱪᱮᱫ ᱞᱮᱠᱟᱭ ᱨᱚᱲ ᱦᱚᱪᱚ ᱟᱠᱟᱫᱟ᱾ ᱟᱫᱚ ᱦᱮᱸ, ᱱᱚᱣᱟ ᱜᱮ ᱩᱱᱤ ᱨᱤᱯᱞᱟᱭ ᱮᱢᱟᱭ ᱞᱟᱦᱟᱨᱮ ᱩᱱᱤᱭᱟᱜ ᱵᱷᱤᱰᱤᱭᱳ ᱨᱮ ᱥᱮ ᱩᱱᱤᱭᱟᱜ ᱠᱚᱢᱮᱱᱴ ᱵᱚᱠᱥ ᱨᱮ ᱚᱠᱚᱭ ᱠᱚᱠᱚ ᱠᱚᱢᱮᱱᱴ ᱟᱠᱟᱫᱟ ᱩᱱᱠᱩᱣᱟᱜ ᱠᱚᱢᱮᱱᱴ ᱧᱮᱞ ᱠᱟᱛᱮ ᱩᱱᱠᱩ ᱨᱤᱯᱞᱟᱭ ᱵᱚᱱ ᱮᱢ ᱯᱟᱦᱟᱞ ᱟᱠᱚᱣᱟ᱾ ᱟᱫᱚ ᱫᱮᱞᱟ ᱩᱱᱠᱩᱣᱟᱜ ᱨᱤᱯᱞᱟᱭ ᱵᱚᱱ ᱧᱮᱞ ᱞᱮᱛᱟ ᱠᱚᱜᱮ ᱟᱨ ᱥᱟᱶ ᱥᱟᱶᱛᱮ ᱨᱤᱯᱞᱟᱭ ᱵᱚᱱ ᱮᱢ ᱛᱚᱨᱟ ᱟᱠᱚᱣᱟ᱾ ᱦᱟᱸᱥᱫᱟ ᱞᱟᱵᱷ ᱞᱩᱜᱩᱭᱮ ᱠᱚᱢᱮᱱᱴ ᱟᱠᱟᱫᱟ, ᱚᱨᱤᱡᱤᱱᱟᱞ ᱠᱷᱨᱤᱥᱴᱟᱱ ᱫᱚ ᱯᱷᱚᱨᱮᱱ ᱨᱮᱱ ᱠᱷᱨᱤᱥᱴᱟᱱ ᱫᱚ ᱫᱟᱸᱥᱟᱭ ᱦᱚᱸ ᱵᱟᱠᱚ ᱥᱮᱨᱮᱧᱟ ᱥᱮ ᱥᱚᱨᱦᱟᱭ ᱦᱚᱸ ᱵᱟᱠᱚ ᱥᱚᱨᱦᱟᱭᱚᱜᱼᱟ, ᱢᱮᱱᱠᱷᱟᱱ ᱥᱟᱱᱛᱟᱞ ᱠᱷᱨᱤᱥᱴᱟᱱ ᱫᱚ ᱵᱷᱤᱰᱤᱭᱳ ᱵᱮᱱᱟᱣ ᱜᱮᱭᱟ ᱠᱚ᱾ ᱛᱚ ᱱᱩᱭᱟᱜ ᱢᱮᱱ ᱫᱚ ᱱᱚᱣᱟ ᱠᱟᱱᱟ ᱡᱮ ᱟᱵᱚ ᱫᱚ ᱯᱷᱚᱨᱮᱱ ᱨᱮᱱ ᱠᱷᱨᱤᱥᱴᱟᱱ ᱠᱟᱱᱟ ᱵᱚᱱ, ᱚᱱᱟ ᱤᱭᱟᱹᱛᱮ ᱫᱟᱸᱥᱟᱭ ᱥᱮ ᱥᱚᱨᱦᱟᱭ ᱠᱚᱫᱚ ᱵᱟᱹᱱᱩᱜ ᱛᱟᱵᱚᱱᱟ, ᱮᱱᱛᱮ ᱨᱮᱦᱚᱸ ᱱᱩᱠᱩ ᱤᱥᱟᱹᱭ ᱠᱚᱫᱚ ᱠᱚ ᱵᱮᱱᱟᱣ ᱜᱮᱭᱟ᱾ ᱟᱫᱚ ᱟᱢ ᱦᱚᱸ ᱱᱚᱣᱟ ᱵᱷᱤᱰᱤᱭᱳ ᱨᱮ ᱢᱮᱱᱟᱢ ᱠᱷᱟᱡ ᱛᱚᱵᱮ ᱵᱩᱡᱷᱟᱹᱣ ᱡᱚᱝ ᱢᱮ ᱦᱟᱸᱥᱫᱟ ᱞᱟᱵᱷ ᱞᱩᱜᱩ, ᱟᱞᱮ ᱫᱚ ᱪᱮᱫ ᱯᱷᱚᱨᱮᱱ ᱨᱮᱱ ᱠᱷᱨᱤᱥᱴᱟᱱ ᱠᱟᱱᱟᱞᱮ? ᱚᱱᱟᱛᱮ ᱟᱢᱟᱜ ᱢᱮᱱ ᱫᱚ ᱫᱟᱸᱥᱟᱭ ᱟᱨ ᱥᱚᱨᱦᱟᱭ ᱦᱚᱸ ᱵᱟᱹᱱᱩᱜ ᱛᱟᱞᱮᱭᱟ ᱥᱮ ᱪᱮᱫ ᱞᱮᱠᱟ ᱵᱚᱞᱮ? ᱢᱮᱱᱠᱷᱟᱱ ᱤᱧ ᱢᱟ ᱞᱟᱦᱟ ᱵᱷᱤᱰᱤᱭᱳ ᱠᱚᱧ ᱢᱮᱱ ᱟᱹᱜᱩ ᱠᱟᱜᱼᱟ, ᱱᱤᱛ ᱦᱚᱸ ᱦᱟᱹᱵᱤᱡ ᱦᱚᱸ ᱢᱮᱢᱮᱱ ᱛᱮᱜᱮᱧ ᱛᱟᱦᱮᱱ ᱠᱟᱱ᱾ ᱟᱞᱮ ᱫᱚ ᱥᱤᱨᱤᱯ ᱢᱚᱱ ᱞᱮ ᱟᱹᱪᱩᱨ ᱠᱟᱫᱟ, ᱢᱚᱱ᱾ ᱟᱨ ᱥᱚᱢᱟᱡᱽ ᱫᱚ ᱤᱱᱟᱹ ᱠᱟᱱ ᱜᱮ ᱛᱟᱞᱮᱭᱟ᱾ ᱢᱮᱱᱠᱷᱟᱱ ᱟᱢ ᱫᱚ ᱪᱮᱫᱟᱜ ᱱᱚᱝᱠᱟᱱ ᱠᱟᱛᱷᱟ ᱫᱚᱢ ᱨᱚᱲᱮᱫ ᱠᱟᱱᱟ? ᱵᱟᱝᱟ, ᱟᱢ ᱫᱚ ᱮᱠᱟᱞ ᱜᱮ ᱵᱷᱩᱞ ᱜᱮᱢ ᱨᱚᱲ ᱠᱟᱫᱟ᱾ ᱛᱚ ᱵᱩᱡᱷᱟᱹᱣ ᱢᱮ, ᱫᱟᱸᱥᱟᱭ ᱟᱨ ᱥᱚᱨᱦᱟᱭ ᱨᱮᱭᱟᱜ ᱢᱟᱱᱮ ᱪᱮᱫ ᱠᱟᱱᱟ, ᱛᱟᱨ ᱯᱤᱪᱷᱮᱢ ᱠᱚᱢᱮᱱᱴᱟ ᱟᱞᱮ ᱫᱚ ᱪᱮᱫ ᱤᱭᱟᱹ ᱛᱮᱞᱮ ᱫᱟᱸᱥᱟᱭ ᱟᱨ ᱞᱮ ᱥᱚᱨᱦᱟᱭᱚᱜ ᱠᱟᱱᱟ ᱢᱮᱱᱛᱮ᱾ ᱟᱨ ᱫᱚᱥᱟᱨ ᱨᱮ ᱠᱚᱢᱮᱱᱴ ᱟᱠᱟᱫᱟ ᱫᱮᱵᱤᱞᱟᱞ ᱢᱩᱨᱢᱩ, ᱠᱷᱨᱤᱥᱴᱟᱱ ᱵᱤᱫᱮᱥ ᱥᱚᱢᱟᱡᱽ ᱠᱟᱱ ᱛᱟᱠᱚᱣᱟ ᱟᱨ ᱤᱝᱞᱤᱥ ᱛᱮ ᱥᱮᱨᱮᱧ ᱵᱟᱠᱚ ᱵᱟᱰᱟᱭ ᱛᱮ ᱥᱟᱱᱛᱟᱞ ᱟᱹᱨᱤᱪᱟᱹᱞᱤ ᱠᱚ ᱞᱟᱯᱞᱟᱹᱱᱰᱤᱭᱮᱫᱟ᱾ ᱟᱨ ᱚᱱᱟ ᱞᱟᱛᱟᱨ ᱩᱱᱤ ᱜᱮ ᱠᱚᱢᱮᱱᱴ ᱟᱠᱟᱫᱟ, ᱰᱩᱯᱞᱤᱠᱮᱴ ᱥᱟᱱᱛᱟᱞ ᱠᱟᱱᱟ ᱠᱚ ᱠᱷᱨᱤᱥᱴᱟᱱ ᱫᱚ ᱚᱱᱟᱛᱮ᱾ ᱛᱚ ᱫᱮᱵᱤᱞᱟᱞ ᱢᱩᱨᱢᱩ, ᱱᱚᱛᱮ ᱟᱸᱡᱚᱢ ᱢᱮ᱾ ᱛᱚ ᱱᱚᱰᱮ ᱞᱟᱛᱟᱨᱮᱢ ᱠᱚᱢᱮᱱᱴ ᱟᱠᱟᱫ, ᱚᱠᱟ ᱢᱚᱪᱟ ᱠᱷᱚᱡ ᱩᱰᱩᱠᱚᱜ ᱠᱟᱱ ᱛᱟᱢᱟ ᱡᱮ ᱰᱩᱯᱞᱤᱠᱮᱴ ᱥᱟᱱᱛᱟᱞ ᱠᱟᱱᱟ ᱠᱚ ᱢᱮᱱᱛᱮ? ᱟᱫᱚ ᱡᱚᱠᱷᱚᱱ ᱟᱞᱮ ᱥᱟᱱᱛᱟᱞ ᱡᱩᱫᱤ ᱞᱮ ᱵᱟᱝ ᱠᱟᱱ ᱠᱷᱟᱡ, ᱛᱚᱵᱮ ᱟᱢ ᱫᱚ ᱚᱠᱟ ᱞᱮᱠᱟᱛᱮᱢ ᱨᱚᱲᱮᱫ ᱠᱟᱱᱟ ᱰᱩᱯᱞᱤᱠᱮᱴ ᱥᱟᱱᱛᱟᱞ ᱫᱚ? ᱟᱨ ᱪᱮᱛᱟᱱ ᱨᱮ ᱪᱮᱫ ᱮᱢ ᱠᱚᱢᱮᱱᱴ ᱟᱠᱟᱫᱟ, ᱠᱷᱨᱤᱥᱴᱟᱱ ᱫᱚ ᱵᱤᱫᱮᱥ ᱥᱚᱢᱟᱡᱽ ᱠᱟᱱ ᱛᱟᱠᱚᱣᱟ᱾ ᱛᱚ ᱟᱢ ᱪᱤᱠᱟᱛᱮᱢ ᱢᱮᱱ ᱫᱟᱲᱮᱭᱟᱜ ᱠᱟᱱᱟ ᱠᱷᱨᱤᱥᱴᱟᱱ ᱫᱚ ᱵᱤᱫᱮᱥ ᱥᱚᱢᱟᱡᱽ ᱠᱟᱱ ᱛᱟᱠᱚᱣᱟ? ᱢᱮᱱᱠᱷᱟᱱ ᱠᱷᱨᱤᱥᱴᱟᱱ ᱫᱚ ᱢᱤᱫᱴᱮᱡ ᱫᱷᱚᱨᱚᱢ ᱠᱟᱱᱟ, ᱟᱨ ᱪᱤᱠᱟᱛᱮ ᱟᱢ ᱫᱚ ᱢᱮᱱᱮᱫ ᱠᱟᱱᱟ ᱱᱚᱣᱟ ᱫᱚ ᱢᱤᱫᱴᱮᱡ ᱥᱚᱢᱟᱡᱽ ᱠᱟᱱᱟ? ᱵᱟᱝᱟ᱾ ᱟᱨ ᱚᱱᱟ ᱥᱟᱶ ᱥᱟᱶᱛᱮ ᱟᱨ ᱪᱮᱫ ᱮ ᱢᱮᱱ ᱟᱠᱟᱫᱟ, ᱤᱝᱞᱤᱥ ᱛᱮ ᱥᱮᱨᱮᱧ ᱵᱟᱠᱚ ᱵᱟᱲᱟᱭ ᱛᱮ ᱥᱟᱱᱛᱟᱞ ᱟᱹᱨᱤᱪᱟᱹᱞᱤ ᱠᱚ ᱞᱟᱯᱞᱩᱸᱰᱤᱭᱮᱫᱟ᱾ ᱪᱮᱫ ᱟᱞᱮ ᱫᱚ ᱤᱝᱨᱮᱡᱽ ᱠᱟᱱᱟᱞᱮ, ᱚᱱᱟᱛᱮ ᱤᱝᱞᱤᱥ ᱛᱮ ᱥᱮᱨᱮᱧ ᱵᱟᱞᱮ ᱵᱟᱲᱟᱭ ᱛᱮ ᱟᱹᱨᱤᱪᱟᱹᱞᱤ ᱠᱚᱞᱮ ᱞᱟᱯᱞᱩᱸᱰᱤᱭᱮᱫᱟ? ᱟᱨᱮ ᱣᱟᱦ, ᱟᱹᱰᱤ ᱵᱮᱥ ᱱᱟᱯᱟᱭ ᱠᱟᱛᱷᱟ ᱜᱮᱛᱚ᱾ ᱪᱮᱫᱟᱜ ᱡᱮ ᱟᱢ ᱚᱠᱟᱢ ᱨᱚᱲ ᱠᱮᱫ ᱞᱟᱹᱜᱤᱫ ᱛᱮ ᱚᱱᱟ ᱤᱭᱟᱹᱛᱮ ᱟᱭᱢᱟ ᱥᱟᱨᱦᱟᱣ᱾ ᱟᱨᱮ ᱟᱢ ᱱᱚᱣᱟ ᱠᱚ ᱵᱟᱵᱚᱛ ᱨᱮ ᱪᱮᱫ ᱦᱚᱸ ᱵᱟᱢ ᱵᱟᱲᱟᱭ ᱠᱟᱫᱟ ᱟᱨ ᱟᱹᱣᱲᱤ ᱥᱟᱹᱣᱲᱤᱢ ᱠᱚᱢᱮᱱᱴ ᱵᱟᱲᱟᱭᱮᱫ ᱠᱟᱱᱟ᱾ ᱪᱮᱫᱟᱜ ᱡᱮ ᱞᱟᱦᱟᱨᱮ ᱪᱮᱫ ᱯᱟᱦᱟᱞ ᱢᱮᱭᱟ ᱟᱨ ᱛᱟᱨ ᱯᱤᱪᱷᱮᱢ ᱠᱚᱢᱮᱱᱴᱟ ᱱᱚᱝᱠᱟ ᱫᱚ? ᱟᱨᱮ ᱟᱢ ᱱᱚᱰᱮ ᱟᱢ ᱪᱮᱫ ᱜᱮ ᱵᱟᱢ ᱵᱩᱡᱷᱟᱹᱣ ᱟᱠᱟᱫᱟ᱾ ᱟᱨᱮ ᱟᱢᱮ ᱢᱮᱱᱮᱫ ᱠᱟᱱᱟ ᱠᱷᱨᱤᱥᱴᱟᱱ ᱫᱚ ᱵᱤᱫᱮᱥ ᱥᱚᱢᱟᱡᱽ ᱠᱟᱱᱟ᱾ ᱛᱚ ᱱᱚᱛᱮ ᱟᱸᱡᱚᱢ ᱢᱮ, ᱤᱧ ᱟᱢᱤᱧ ᱢᱮᱛᱟᱢ ᱠᱟᱱᱟ ᱠᱷᱨᱤᱥᱴᱟᱱ ᱫᱚ ᱥᱚᱢᱟᱡᱽ ᱫᱚ ᱵᱟᱝ ᱠᱟᱱᱟ, ᱵᱩᱡᱷᱟᱹᱣ᱾ ᱠᱷᱨᱤᱥᱴᱟᱱ ᱫᱚ ᱢᱤᱫᱴᱮᱡ ᱫᱷᱚᱨᱚᱢ ᱠᱟᱱᱟ, ᱫᱷᱚᱨᱚᱢ᱾ ᱪᱮᱫᱟᱜ ᱡᱮ ᱥᱚᱢᱟᱡᱽ ᱟᱨ ᱫᱷᱚᱨᱚᱢ ᱫᱚ ᱟᱞᱟᱜᱽ ᱜᱮᱭᱟ ᱟᱨ ᱚᱱᱟ ᱫᱚ ᱮᱠᱟᱞ ᱜᱮ ᱵᱟᱝ ᱡᱩᱨᱤᱜᱼᱟ᱾ ᱟᱨᱦᱚᱸ ᱥᱮ ᱤᱝᱞᱤᱥ ᱛᱮ ᱥᱮᱨᱮᱧ ᱵᱟᱵᱚᱛ ᱮᱢ ᱨᱚᱲᱮᱫ ᱠᱟᱱ, ᱪᱮᱫ ᱟᱞᱮ ᱫᱚ ᱤᱝᱞᱤᱥ ᱛᱮ ᱥᱮᱨᱮᱧ ᱵᱟᱞᱮ ᱵᱟᱲᱟᱭ ᱥᱮ ᱪᱮᱫ? ᱦᱟᱸ? ᱪᱮᱫᱟᱜ ᱡᱮ ᱟᱞᱮ ᱞᱮ ᱵᱟᱰᱟᱭ ᱜᱮᱭᱟ ᱟᱨ ᱟᱞᱮ ᱵᱟᱰᱟᱭ ᱛᱩᱞᱩᱡ ᱟᱞᱮ ᱪᱮᱫᱟᱜ ᱤᱝᱞᱤᱥ ᱛᱮᱞᱮ ᱥᱮᱨᱮᱧᱟ? ᱪᱮᱫ ᱟᱢ ᱢᱚᱛᱚᱡ ᱜᱮᱢ ᱥᱟᱱᱛᱟᱞ ᱚᱱᱟᱛᱮ ᱟᱞᱮᱢ ᱢᱮᱛᱟᱣ ᱞᱮ ᱠᱟᱱᱟ? ᱢᱮᱱᱠᱷᱟᱱ ᱵᱟᱝᱟ, ᱟᱞᱮ ᱦᱚᱸᱞᱮ ᱥᱟᱱᱛᱟᱞ ᱠᱟᱱᱟ, ᱚᱱᱟ ᱤᱭᱟᱹᱛᱮ ᱥᱟᱱᱛᱟᱞ ᱛᱮᱞᱮ ᱥᱮᱨᱮᱧ ᱫᱟ, ᱵᱩᱡᱷᱟᱹᱣ᱾ ᱟᱨ ᱵᱟᱝ ᱵᱟᱰᱟᱭ ᱨᱮᱭᱟᱜ ᱠᱟᱛᱷᱟ ᱫᱚ ᱚᱠᱚᱭ ᱦᱚᱸ ᱟᱞᱚᱢ ᱢᱮᱛᱟᱣ ᱠᱚᱣᱟ, ᱪᱮᱫᱟᱜ ᱡᱮ ᱡᱚᱛᱚ ᱦᱚᱲ ᱜᱮᱠᱚ ᱵᱟᱰᱟᱭᱟ ᱡᱮ ᱵᱚᱞᱮ ᱤᱝᱞᱤᱥ ᱛᱮ ᱵᱟᱞᱮ ᱥᱮᱨᱮᱧ ᱞᱮᱠᱷᱟᱡ ᱵᱚᱞᱮ ᱠᱷᱨᱤᱥᱴᱤᱭᱟᱱ ᱜᱮ ᱵᱟᱞᱮ ᱞᱮᱠᱷᱟᱜ ᱠᱟᱱᱟ, ᱦᱟᱝ? ᱟᱨ ᱱᱚᱛᱮ ᱟᱸᱡᱚᱢ ᱢᱮ, ᱟᱞᱮ ᱫᱚ ᱥᱟᱱᱛᱟᱞ ᱟᱹᱨᱤᱪᱟᱹᱞᱤ ᱫᱚ ᱵᱟᱞᱮ ᱞᱟᱯ ᱞᱩᱸᱰᱤ ᱫᱟ, ᱵᱩᱡᱷᱟᱹᱣ᱾ ᱚᱠᱟ ᱴᱷᱮᱡ ᱞᱟᱯ ᱞᱩᱸᱰᱤ ᱠᱟᱱᱟ ᱭᱟ, ᱦᱟᱸ? ᱥᱮ ᱟᱢᱟᱜ ᱢᱮᱫ ᱫᱚ ᱠᱟᱬᱟᱣ ᱟᱠᱟᱱ ᱛᱟᱢᱟ ᱚᱱᱟᱛᱮ ᱵᱟᱢ ᱧᱮᱧᱮᱞ ᱠᱟᱱᱟ? ᱛᱮᱥᱟᱨᱟᱜ ᱨᱮ ᱠᱚᱢᱮᱱᱴ ᱟᱠᱟᱫᱟ ᱠᱟᱹᱴᱤᱡ ᱰᱤ ᱢᱟᱨᱤᱭᱟ, ᱱᱩᱠᱩ ᱫᱚ ᱨᱮᱢᱤᱠᱥ ᱠᱨᱤᱥᱪᱟᱱ ᱠᱟᱱᱟ ᱠᱚ, ᱡᱟᱱᱦᱟ ᱯᱮᱱᱫᱟ ᱜᱮ ᱵᱟᱹᱱᱩᱜ ᱛᱟᱠᱚᱣᱟ᱾ ᱟᱫᱚ ᱠᱟᱹᱴᱤᱡ ᱰᱤ ᱢᱟᱨᱤᱭᱟ, ᱛᱚ ᱱᱚᱛᱮ ᱟᱸᱡᱚᱢ ᱢᱮ, ᱛᱚ ᱟᱢ ᱚᱠᱟᱢ ᱠᱚᱢᱮᱱᱴ ᱟᱠᱟᱫ ᱚᱱᱟ ᱫᱚ ᱵᱟᱝ ᱵᱩᱡᱷᱟᱹᱜ ᱠᱟᱱ ᱛᱟᱢᱟ, ᱯᱟᱥᱮ ᱟᱢᱟᱜ ᱟᱹᱠᱤᱞ ᱫᱚ ᱢᱮᱱᱟᱜ ᱡᱟᱹᱥᱛᱤ ᱜᱮᱛᱟᱢᱟ ᱟᱨ ᱯᱟᱲᱦᱟᱣ ᱦᱚᱸ ᱯᱟᱥᱮ ᱮᱢ ᱯᱟᱲᱦᱟᱣ ᱟᱠᱟᱫ ᱜᱮᱭᱟ ᱯᱟᱥᱮ ᱰᱷᱮᱨ ᱜᱮ᱾ ᱟᱫᱚ ᱮᱱᱦᱚᱸ ᱤᱧᱟᱹᱜ ᱵᱩᱡᱷᱟᱹᱣ ᱨᱮ ᱞᱮᱠᱟᱛᱮ ᱟᱢᱤᱧ ᱢᱮᱛᱟᱢ ᱠᱟᱱᱟ, ᱟᱞᱮ ᱫᱚ ᱨᱮᱢᱤᱠᱥ ᱠᱨᱤᱥᱴᱤᱭᱟᱱ ᱫᱚ ᱵᱟᱝ ᱠᱟᱱᱟᱞᱮ, ᱚᱱᱟᱛᱮ ᱱᱚᱣᱟ ᱠᱟᱛᱷᱟ ᱟᱢ ᱟᱞᱚᱢ ᱨᱚᱲᱟ ᱡᱮ ᱟᱞᱮ ᱫᱚ ᱨᱮᱢᱤᱠᱥ ᱠᱨᱤᱥᱴᱤᱭᱟᱱ ᱠᱟᱱᱟᱞᱮ ᱢᱮᱱᱛᱮ᱾ ᱡᱚᱠᱷᱚᱱ ᱵᱟᱰᱟᱭ ᱥᱟᱱᱟᱭᱮᱫ ᱢᱮᱭᱟ ᱛᱚ ᱥᱟᱹᱨᱤᱭᱟᱜ ᱛᱮ ᱵᱟᱰᱟᱭ ᱢᱮ, ᱥᱟᱹᱨᱤᱭᱟᱜ ᱫᱚ ᱪᱮᱫ ᱠᱟᱱᱟ ᱢᱮᱱᱛᱮ᱾ ᱢᱮᱱᱠᱷᱟᱱ ᱨᱮᱢᱤᱠᱥ ᱵᱟᱵᱚᱛ ᱨᱮᱭᱟᱜ ᱪᱮᱫ ᱯᱟᱦᱟᱞ ᱠᱟᱛᱮ ᱛᱟᱨ ᱯᱤᱥᱚᱛ ᱟᱞᱮᱢ ᱵᱩᱡᱷᱟᱹᱣ ᱟᱞᱮᱭᱟ᱾ ᱪᱮᱫᱟᱜ ᱡᱮ ᱟᱢ ᱚᱠᱟᱢ ᱨᱚᱲᱮᱫ ᱠᱟᱱ, ᱵᱟᱝ ᱫᱚ ᱟᱞᱮ ᱫᱚ ᱨᱮᱢᱤᱠᱥ, ᱵᱟᱝ ᱫᱚ ᱦᱤᱯ ᱦᱚᱯ, ᱵᱟᱝ ᱫᱚ ᱰᱤᱥᱠᱳ, ᱟᱨ ᱵᱟᱝ ᱫᱚ ᱪᱮᱫ᱾ ᱪᱮᱫᱟᱜ ᱡᱮ ᱱᱚᱣᱟ ᱠᱚᱫᱚ ᱟᱢᱟᱜ ᱠᱟᱱᱟ, ᱟᱨᱮᱢ ᱵᱮᱵᱚᱦᱟᱨ ᱫᱟ, ᱟᱨ ᱵᱮᱵᱚᱦᱟᱨ ᱛᱮᱜᱮ ᱛᱟᱦᱮᱱ ᱢᱮ, ᱚᱠᱚᱭ ᱦᱚᱸ ᱵᱟᱝ ᱢᱮᱛᱟᱢ ᱠᱟᱱᱟ᱾ ᱢᱮᱱᱠᱷᱟᱱ ᱱᱤᱭᱟᱹ ᱠᱟᱛᱷᱟ ᱫᱚ ᱤᱥᱟᱹᱭ ᱦᱚᱲ ᱠᱚ ᱛᱟᱞᱟ ᱨᱮᱫᱚ ᱟᱞᱚᱢ ᱨᱚᱲᱟ ᱟᱨ ᱟᱞᱚᱢ ᱢᱮᱛᱟᱣ ᱠᱚᱣᱟ᱾ ᱱᱤᱛᱚᱜ ᱫᱚ ᱱᱤᱛᱩ ᱦᱮᱢᱵᱨᱚᱢ ᱨᱤᱯᱞᱟᱭ ᱵᱚᱱ ᱮᱢᱟᱣᱟᱭᱟ, ᱪᱮᱫ ᱠᱚᱪᱚᱭ ᱨᱚᱲ ᱞᱟᱦᱟᱣ ᱠᱟᱫᱟ, ᱟᱫᱚ ᱚᱱᱟ ᱤᱭᱟᱹᱛᱮ ᱠᱟᱹᱴᱤᱡ ᱠᱟᱹᱴᱤᱡ ᱠᱟᱹᱯᱪᱤ ᱠᱟᱛᱮ ᱩᱱᱤ ᱨᱤᱯᱞᱟᱭ ᱵᱚᱱ ᱮᱢᱟᱣᱟᱭᱟ᱾ ᱢᱮᱱᱠᱷᱟᱱ ᱱᱚᱣᱟ ᱫᱚ ᱪᱮᱫ ᱠᱟᱱᱟ ᱭᱟ? ᱥᱟᱞᱟ ᱠᱟᱴ ᱵᱚᱦᱚᱜ᱾ ᱵᱟᱝᱟ, ᱟᱢ ᱚᱠᱚᱭ ᱢᱮᱛᱟᱭ ᱠᱟᱱᱟ ᱠᱟᱴ ᱵᱚᱦᱚᱜ, ᱦᱮᱸ? ᱟᱨ ᱪᱮᱫᱟᱜ ᱠᱟᱴ ᱵᱚᱦᱚᱜ ᱮ ᱢᱮᱱᱮᱫ ᱠᱟᱱᱟ? ᱛᱚ ᱠᱟᱴ ᱵᱚᱦᱚᱜ ᱨᱮᱭᱟᱜ ᱢᱟᱱᱮᱢ ᱵᱟᱰᱟᱭ ᱜᱮᱭᱟ ᱥᱮ ᱵᱟᱢ ᱵᱟᱰᱟᱭᱟ? ᱟᱨ ᱡᱩᱫᱤ ᱵᱟᱢ ᱵᱟᱰᱟᱭ ᱠᱷᱟᱡ, ᱚᱱᱟ ᱦᱚᱸ ᱵᱮᱥ ᱠᱟᱛᱷᱟ ᱠᱟᱱ ᱜᱮᱭᱟ᱾ ᱟᱫᱚ ᱡᱚᱠᱷᱚᱱ ᱠᱟᱴ ᱵᱚᱦᱚᱜ ᱮ ᱢᱮᱱᱫᱟ, ᱛᱚᱵᱮ ᱚᱠᱚᱭ ᱢᱮᱛᱟᱣ ᱠᱚ ᱠᱟᱱᱟ? ᱤᱥᱟᱹᱭ ᱦᱚᱲ? ᱦᱮᱸ, ᱡᱩᱫᱤ ᱟᱞᱮ ᱞᱮ ᱠᱟᱴ ᱵᱚᱦᱚᱜ ᱠᱟᱱ ᱠᱷᱟᱡ, ᱟᱨ ᱟᱢ ᱫᱚ ᱪᱤᱞᱤ ᱵᱚᱦᱚᱜ? ᱪᱤᱞᱤ? ᱟᱢ ᱫᱚ ᱫᱷᱟᱹᱪᱨᱤᱠᱩᱞ ᱵᱚᱦᱚᱜ ᱠᱟᱱᱟᱢ, ᱦᱟᱝ? ᱟᱢ ᱟᱨᱥᱤ ᱨᱮ ᱧᱮᱞ ᱯᱟᱦᱟᱞᱚᱜ ᱢᱮ, ᱛᱟᱨ ᱯᱤᱥᱚᱛᱮᱢ ᱨᱚᱲᱟ ᱡᱮ ᱤᱧ ᱫᱚᱧ ᱪᱤᱞᱤ ᱵᱚᱦᱚᱜ ᱠᱟᱱᱟ ᱢᱮᱱᱛᱮ, ᱛᱟᱨ ᱯᱤᱥᱚᱛ ᱟᱞᱮ ᱢᱮᱛᱟᱣ ᱞᱮᱭᱟ ᱠᱟᱴ ᱵᱚᱦᱚᱜ᱾ ᱟᱨ ᱱᱚᱣᱟ ᱦᱚᱸ ᱤᱧ ᱟᱢᱤᱧ ᱥᱟᱯᱷᱟ ᱥᱟᱹᱯᱷᱤᱧ ᱢᱮᱛᱟᱢ ᱠᱟᱱᱟ, ᱤᱥᱟᱹᱭ ᱦᱚᱲᱟᱜ ᱵᱚᱦᱚᱜ ᱨᱮᱫᱚ ᱪᱮᱫ ᱠᱟᱴ ᱮᱢ ᱧᱮᱞ ᱧᱟᱢ ᱫᱟ? ᱟᱨ ᱡᱚᱠᱷᱚᱱᱮᱢ ᱧᱮᱞ ᱧᱟᱢᱮᱫ ᱠᱟᱱ ᱠᱷᱟᱡ, ᱟᱨ ᱚᱱᱟ ᱫᱚ ᱪᱮᱫ ᱞᱮᱠᱟ? ᱦᱮᱸᱫᱮ, ᱟᱨᱟᱜ, ᱥᱟᱥᱟᱝ, ᱯᱩᱸᱰ, ᱟᱨ ᱪᱮᱫ ᱞᱮᱠᱟ? ᱛᱚᱵᱮᱢ ᱨᱚᱲᱮᱫ ᱠᱟᱱ ᱠᱟᱴ ᱵᱚᱦᱚᱜ? ᱵᱟᱝᱟ, ᱟᱞᱮ ᱫᱚ ᱠᱟᱴ ᱵᱚᱦᱚᱜ ᱫᱚ ᱵᱟᱝ, ᱟᱢ ᱜᱮ ᱫᱷᱟᱹᱪᱨᱤᱠᱩᱞ ᱵᱚᱦᱚᱜ᱾ ᱤᱥᱚᱨᱟᱜ ᱡᱤᱣᱮᱫ ᱠᱟᱛᱷᱟ, ᱫᱟᱲᱮᱭᱟᱱᱟᱜ ᱡᱤᱭᱚᱱ ᱠᱟᱛᱷᱟ, ᱤᱥᱚᱨᱟᱜ ᱡᱤᱣᱮᱫ ᱠᱟᱛᱷᱟ, ᱫᱟᱲᱮᱭᱟᱱᱟᱜ ᱡᱤᱭᱚᱱ ᱠᱟᱛᱷᱟ, ᱤᱥᱚᱨᱟᱜ ᱠᱟᱛᱷᱟ ᱨᱮᱜᱮ ᱡᱤᱭᱚᱱ ᱢᱮᱱᱟᱜ, ᱫᱟᱲᱮᱭᱟᱱᱟᱜ ᱠᱟᱛᱷᱟ ᱨᱮᱜᱮ ᱵᱟᱧᱪᱟᱣ ᱢᱮᱱᱟᱜ᱾ ᱱᱩᱠᱩ ᱱᱚᱣᱟ ᱦᱚᱸ ᱚᱠᱟ ᱠᱷᱚᱱ ᱠᱚ ᱧᱟᱢ ᱠᱮᱫᱟ? ᱱᱩᱠᱩᱣᱟᱜ ᱫᱷᱚᱨᱚᱢ ᱴᱷᱮᱱ ᱤᱧ ᱪᱮᱫ ᱦᱚᱸ ᱫᱤᱠᱠᱟᱛ ᱵᱟᱹᱱᱩᱜ᱾ ᱟᱨᱮ, ᱪᱤᱠᱟᱭᱮᱱᱟᱢ ᱫᱤᱫᱤ? ᱦᱮᱸ, ᱱᱚᱝᱠᱟᱱ ᱠᱟᱛᱷᱟᱢ ᱨᱚᱲᱮᱫ ᱠᱟᱱ ᱟᱢ ᱡᱮ ᱟᱞᱮ ᱚᱠᱟ ᱠᱷᱚᱱ ᱞᱮ ᱧᱟᱢ ᱠᱟᱫᱟ ᱚᱱᱟ ᱢᱮᱱᱛᱮ? ᱛᱚ ᱱᱚᱣᱟ ᱦᱚᱸ ᱵᱟᱢ ᱵᱟᱲᱟᱭᱟ? ᱟᱫᱚ ᱟᱢᱤᱧ ᱵᱟᱲᱟᱭ ᱦᱚᱪᱚ ᱢᱮᱭᱟ ᱦᱟᱸᱜ, ᱦᱳᱭ, ᱡᱮ ᱟᱞᱮ ᱚᱠᱟ ᱠᱷᱚᱱ ᱞᱮ ᱧᱟᱢ ᱠᱟᱫᱟ ᱢᱮᱱᱛᱮ᱾ ᱟᱨ ᱪᱮᱫ, ᱟᱨ ᱪᱮᱫ ᱮᱢ ᱨᱚᱲᱮᱫ ᱠᱟᱱᱟ? ᱫᱤᱠᱠᱟᱛ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱟᱪᱪᱷᱟ, ᱡᱟᱦᱟᱱ ᱫᱤᱠᱠᱟᱛ ᱵᱟᱹᱱᱩᱜᱼᱟ᱾ ᱛᱚᱵᱮ ᱟᱢ ᱫᱚ ᱪᱮᱫᱟᱜ ᱮᱢ ᱢᱮᱱᱮᱫ ᱠᱟᱱᱟ ᱱᱩᱠᱩ ᱫᱚ ᱚᱠᱟ ᱠᱷᱚᱱ ᱠᱚ ᱧᱟᱢ ᱠᱟᱫᱟ? ᱟᱨᱦᱚᱸ ᱱᱚᱛᱮᱢ ᱢᱮᱱᱮᱫ ᱠᱟᱱᱟ ᱫᱤᱠᱠᱟᱛ ᱵᱟᱹᱱᱩᱜᱼᱟ᱾ ᱟᱫᱚ ᱡᱩᱫᱤ ᱡᱟᱦᱟᱱ ᱫᱤᱠᱠᱟᱛ ᱵᱟᱹᱱᱩᱜ ᱠᱷᱟᱡ, ᱟᱢ ᱫᱚ ᱛᱚᱵᱮ ᱪᱮᱫᱟᱜ ᱱᱚᱣᱟ ᱠᱟᱛᱷᱟᱢ ᱨᱚᱲ ᱫᱟ? ᱟᱨᱮ, ᱥᱮᱨᱮᱧ ᱨᱮ ᱚᱠᱟ ᱴᱷᱮᱡ ᱢᱤᱥᱴᱮᱠ ᱢᱮᱱᱟᱜᱼᱟ? ᱚᱠᱟ ᱴᱷᱮᱡ ᱵᱷᱩᱞ ᱢᱮᱱᱟᱜᱼᱟ? ᱥᱮ ᱱᱚᱣᱟ ᱥᱮᱨᱮᱧ ᱦᱚᱛᱮ ᱛᱮ ᱟᱯᱮ ᱨᱮᱱ ᱵᱚᱸᱜᱟ ᱵᱩᱨᱩ ᱠᱚ ᱰᱤᱥᱴᱟᱵᱚᱜ ᱠᱟᱱᱟ ᱥᱮ ᱪᱮᱫ? ᱦᱮᱸ, ᱞᱟᱹᱭ ᱢᱮ ᱟᱢ, ᱱᱚᱣᱟ ᱨᱮᱭᱟᱜ ᱵᱷᱤᱰᱤᱭᱳ ᱟᱢ ᱟᱹᱜᱩᱭ ᱢᱮ᱾ ᱤᱧ ᱟᱢᱤᱧ ᱠᱩᱞᱤ ᱢᱮ ᱠᱟᱱᱟ, ᱱᱚᱣᱟ ᱵᱟᱵᱚᱛ ᱨᱮᱭᱟᱜ ᱵᱷᱤᱰᱤᱭᱳ ᱟᱹᱜᱩᱭ ᱢᱮ᱾ ᱱᱚᱣᱟ ᱨᱮᱭᱟᱜ ᱨᱚᱦᱚᱥᱭᱚ ᱪᱮᱫ ᱠᱟᱱᱟ ᱟᱢᱮᱢ ᱥᱚᱫᱚᱨᱟ, ᱯᱩᱨᱟᱹ ᱯᱩᱨᱤ ᱯᱩᱥᱴᱟᱹᱢ ᱥᱚᱫᱚᱨᱟ ᱟᱢ᱾ ᱢᱮᱱᱠᱷᱟᱱ ᱱᱚᱣᱟ ᱠᱚ ᱡᱤᱱᱤᱥ ᱤᱧ ᱱᱩᱠᱩᱣᱟᱜ ᱮᱠᱟᱞ ᱵᱟᱹᱧ ᱠᱩᱥᱤᱭᱟᱜᱼᱟ᱾ ᱱᱩᱠᱩᱣᱟᱜ ᱱᱚᱝᱠᱟ ᱢᱟᱭᱤᱱᱰ ᱠᱚ ᱣᱟᱥ ᱠᱟᱛᱟ ᱠᱚᱣᱟ ᱠᱤ ᱱᱩᱠᱩ ᱠᱷᱟᱹᱞᱤ ᱢᱤᱫᱴᱮᱱ ᱫᱷᱚᱨᱚᱢ ᱜᱮᱠᱚ ᱧᱮᱞ ᱧᱟᱢᱟ, ᱟᱨ ᱚᱱᱟ ᱫᱚ ᱦᱩᱭᱩᱜ ᱠᱟᱱᱟ ᱠᱷᱨᱤᱥᱪᱟᱱ ᱫᱷᱚᱨᱚᱢ᱾ ᱱᱚᱣᱟ ᱫᱷᱚᱨᱚᱢ ᱯᱨᱚᱪᱟᱨ ᱞᱟᱹᱜᱤᱫ ᱱᱩᱠᱩ ᱥᱟᱱᱟᱢ ᱥᱤᱢᱟᱹ ᱠᱚ ᱞᱮᱵᱮᱫ ᱞᱚᱴᱚᱢ ᱪᱟᱵᱟ᱾ ᱟᱨᱮ ᱣᱟᱦ, ᱟᱹᱰᱤ ᱵᱮᱥ ᱠᱟᱛᱷᱟ ᱜᱮ ᱛᱟᱵᱚᱱ ᱨᱚᱲᱮᱫ ᱠᱟᱱᱟ᱾ ᱟᱞᱮ ᱫᱚ ᱢᱤᱫᱴᱮᱡ ᱜᱮᱞᱮ ᱧᱮᱞ ᱩᱨᱩᱢ ᱫᱟ, ᱟᱨ ᱚᱱᱟ ᱫᱚ ᱠᱟᱱᱟ ᱠᱷᱨᱤᱥᱴᱟᱱ ᱫᱷᱚᱨᱚᱢ, ᱦᱮᱸ ᱥᱮ ᱵᱟᱝ? ᱤᱧ ᱚᱠᱟᱧ ᱨᱚᱲᱮᱫ ᱠᱟᱱ, ᱱᱚᱣᱟ ᱠᱟᱛᱷᱟ ᱴᱷᱤᱠ ᱜᱮᱭᱟ ᱛᱚ? ᱟᱨᱮ, ᱟᱢ ᱠᱩᱥᱤ ᱦᱚᱪᱚ ᱢᱮ ᱞᱟᱹᱜᱤᱫ ᱫᱚ ᱟᱞᱮ ᱫᱚ ᱵᱟᱞᱮ ᱪᱤᱠᱟᱹᱭᱮᱫ ᱠᱟᱱᱟ, ᱦᱳᱭ, ᱡᱮ ᱟᱞᱮ ᱫᱚ ᱱᱚᱝᱠᱟ ᱞᱮ ᱥᱮᱨᱮᱧᱟ, ᱱᱚᱝᱠᱟ ᱞᱮ ᱮᱱᱮᱡᱚᱜᱼᱟ, ᱟᱨ ᱟᱞᱮ ᱪᱮᱫ ᱵᱟᱵᱚᱫ ᱨᱮᱞᱮ ᱫᱟᱸᱥᱟᱭᱚᱜ ᱠᱟᱱᱟ, ᱚᱱᱟ ᱫᱚ ᱥᱮ ᱟᱢ ᱛᱷᱚᱲᱟ ᱦᱚᱸ ᱵᱟᱢ ᱵᱟᱲᱟᱭᱟ᱾ ᱟᱫᱚ ᱵᱟᱢ ᱵᱟᱲᱟᱭᱟ, ᱚᱱᱟ ᱦᱚᱸ ᱵᱮᱥ ᱠᱟᱛᱷᱟ ᱠᱟᱱ ᱜᱮᱭᱟ, ᱪᱮᱫᱟᱜ ᱡᱮ ᱢᱤᱢᱤᱫ ᱦᱚᱲ ᱫᱚ ᱟᱞᱮ ᱞᱮ ᱨᱤᱯᱞᱟᱭ ᱟᱠᱚᱣᱟ, ᱟᱨ ᱚᱱᱟ ᱫᱚ ᱱᱚᱝᱠᱟ ᱞᱮᱠᱟᱛᱮ, ᱛᱚ ᱟᱸᱡᱚᱢ ᱢᱮ᱾ ᱛᱚ ᱱᱚᱣᱟ ᱨᱮᱭᱟᱜ ᱥᱟᱹᱨᱤᱭᱟᱜ ᱛᱮᱫᱚ ᱪᱮᱫ ᱠᱟᱱᱟ? ᱮᱱᱛᱮ ᱟᱞᱮ ᱫᱚ ᱡᱟᱦᱟᱸᱭ ᱦᱚᱲ ᱱᱚᱣᱟ ᱥᱮᱨᱮᱧ ᱦᱚᱛᱮ ᱛᱮ ᱡᱟᱦᱟᱸᱭ ᱫᱷᱚᱨᱚᱢ ᱫᱚ ᱵᱟᱞᱮ ᱯᱚᱨᱤᱵᱚᱨᱛᱚᱱ ᱦᱚᱪᱚᱭᱮᱫ ᱠᱚᱣᱟ, ᱟᱨ ᱯᱨᱚᱪᱟᱨ ᱥᱮᱨᱮᱧ ᱦᱚᱸ ᱵᱟᱝ ᱠᱟᱱᱟ, ᱢᱮᱱᱠᱷᱟᱱ ᱱᱚᱣᱟ ᱥᱮᱨᱮᱧ ᱫᱚ ᱫᱩᱠ ᱥᱮᱨᱮᱧ ᱠᱟᱱᱟ, ᱟᱨ ᱚᱱᱟ ᱫᱚ ᱵᱟᱭᱵᱮᱞ ᱥᱮᱫ ᱞᱮᱠᱟᱛᱮ ᱟᱢᱤᱧ ᱞᱟᱹᱭ ᱟᱢᱟ ᱦᱟᱸᱜ᱾ ᱟᱫᱚ ᱚᱱᱟ ᱤᱭᱟᱹᱛᱮ ᱢᱮᱛᱟᱢ ᱠᱟᱱᱟ, ᱛᱷᱚᱲᱟ ᱫᱷᱳᱨᱡᱚ ᱥᱟᱦᱟᱣ ᱛᱟᱞᱟᱝ ᱢᱮ, ᱛᱚᱵᱮ ᱟᱢᱤᱧ ᱞᱟᱹᱭ ᱟᱢᱟ᱾ ᱟᱨ ᱵᱟᱝᱠᱷᱟᱡ ᱢᱮᱱᱟ, ᱱᱩᱠᱩ ᱫᱚ ᱥᱟᱱᱟᱢ ᱥᱚᱢᱟᱡᱽ ᱠᱚ ᱞᱮᱵᱮᱫ ᱞᱚᱴᱚᱢ ᱪᱟᱵᱟᱭᱮᱫᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ, ᱟᱨ ᱟᱞᱮ ᱫᱚ ᱥᱚᱢᱟᱡᱽ ᱫᱚ ᱵᱟᱞᱮ ᱞᱮᱵᱮᱫ ᱞᱚᱴᱚᱢ ᱫᱟ, ᱟᱨ ᱚᱠᱚᱭ ᱦᱚᱸ ᱵᱟᱞᱮ ᱢᱩᱥᱠᱤᱞᱮᱫ ᱠᱚᱣᱟ ᱟᱨ ᱵᱟᱞᱮ ᱟᱹᱲᱤᱥᱮᱫ ᱠᱚᱣᱟ᱾ ᱢᱮᱱᱠᱷᱟᱱ ᱟᱞᱮ ᱡᱟᱦᱟᱸ ᱞᱮ ᱪᱤᱠᱟᱹᱭᱮᱫ ᱠᱟᱱ, ᱚᱱᱟ ᱫᱚ ᱪᱮᱫ ᱞᱮᱠᱟᱛᱮ ᱟᱨ ᱪᱮᱫᱟᱜ? ᱛᱤᱥ ᱠᱷᱚᱱ ᱱᱩᱠᱩ ᱫᱚ ᱟᱠᱚᱨᱮᱱ ᱡᱤᱥᱩ ᱢᱟᱹᱥᱤ ᱫᱚ ᱫᱟᱸᱥᱟᱭ ᱠᱚ ᱮᱱᱮᱡ ᱠᱟᱱᱟ ᱢᱟᱥᱮ? ᱱᱚᱣᱟ ᱫᱟᱸᱥᱟᱭ ᱥᱮᱨᱮᱧ ᱫᱚ ᱵᱟᱭᱵᱮᱞ ᱯᱩᱛᱷᱤ ᱨᱮᱠᱚ ᱚᱞ ᱦᱚᱴᱚ ᱟᱠᱟᱫ ᱯᱮᱭᱟ ᱥᱮ ᱤᱝᱨᱮᱡᱽ ᱠᱚ ᱞᱟᱹᱭ ᱦᱚᱴᱚ ᱟᱠᱟᱫ ᱯᱮᱭᱟ? ᱟᱞᱮ ᱫᱚ ᱤᱝᱨᱮᱡᱽ ᱦᱚᱸ ᱵᱟᱠᱚ ᱞᱟᱹᱭ ᱦᱚᱴᱚ ᱟᱠᱟᱫ ᱞᱮᱭᱟ, ᱟᱨ ᱡᱟᱦᱟᱸ ᱫᱟᱸᱥᱟᱭ ᱥᱮᱨᱮᱧ ᱠᱟᱛᱮ ᱞᱮ ᱮᱱᱮᱡᱚᱜ ᱠᱟᱱ, ᱱᱚᱣᱟ ᱫᱚ ᱱᱚᱝᱠᱟ ᱞᱮᱠᱟᱛᱮ, ᱪᱮᱫᱟᱜ ᱡᱮ ᱟᱞᱮ ᱚᱠᱟ ᱞᱮ ᱫᱟᱸᱥᱟᱭᱚᱜ ᱠᱟᱱ, ᱚᱱᱟ ᱨᱮᱭᱟᱜ ᱟᱢᱤᱧ ᱵᱟᱰᱟᱭ ᱦᱚᱪᱚᱭ ᱢᱮ ᱠᱟᱱᱟ ᱡᱮ ᱫᱟᱸᱥᱟᱭ ᱨᱮᱭᱟᱜ ᱢᱟᱱᱮ ᱫᱚ ᱪᱮᱫ ᱠᱟᱱᱟ᱾ ᱫᱟᱸᱥᱟᱭ ᱨᱮᱭᱟᱜ ᱢᱟᱱᱮ ᱫᱚ ᱫᱟᱸᱥᱟᱭ ᱠᱟᱛᱷᱟ ᱠᱟᱱᱟ, ᱟᱨ ᱚᱱᱟ ᱫᱟᱸᱥᱟᱭ ᱨᱮᱭᱟᱜ ᱢᱟᱱᱮ ᱫᱚ ᱱᱚᱝᱠᱟ ᱞᱮᱠᱟᱛᱮ ᱠᱟᱱᱟ: ᱫᱩᱠ, ᱥᱟᱥᱮᱛ, ᱱᱟᱥᱟᱣ, ᱢᱟᱨᱟᱣ, ᱡᱷᱟᱨᱠᱟᱨ, ᱪᱷᱤᱱ ᱪᱷᱟᱹᱛᱩᱨ, ᱫᱷᱟᱝ ᱫᱷᱟᱥᱤᱨ, ᱛᱟᱦᱟᱥ ᱱᱟᱦᱟᱥ ᱟᱨ ᱢᱚᱦᱚᱨ ᱢᱮᱴᱟᱣ᱾ ᱟᱨ ᱫᱟᱸᱥᱟᱭ ᱨᱮᱭᱟᱜ ᱢᱟᱱᱮ ᱫᱚ ᱱᱚᱣᱟ ᱠᱚ ᱠᱟᱱ ᱜᱮᱭᱟ᱾ ᱟᱫᱚ ᱱᱚᱣᱟ ᱫᱟᱸᱥᱟᱭ ᱥᱮ ᱫᱷᱟᱸᱥᱟᱭ ᱫᱚ ᱪᱮᱫᱟᱜ ᱧᱩᱢ ᱮᱱᱟ ᱟᱨ ᱪᱮᱫᱟᱜ ᱦᱮᱡ ᱮᱱᱟ? ᱟᱫᱚ ᱱᱚᱣᱟ ᱵᱟᱵᱚᱛ ᱨᱮ ᱵᱟᱭᱵᱮᱞ ᱨᱮ ᱪᱮᱫ ᱮ ᱢᱮᱱ ᱮᱫᱟ? ᱫᱮᱞᱟ ᱟᱫᱚ ᱵᱟᱭᱵᱮᱞ ᱠᱷᱚᱱ ᱤᱧ ᱯᱟᱲᱦᱟᱣ ᱟᱸᱡᱚᱢᱟᱢ ᱨᱮᱜᱮ᱾ ᱡᱮᱱᱮᱥᱤᱥ 6 ᱦᱟᱹᱴᱤᱧ 17 ᱟᱭᱟᱛ ᱨᱮ ᱪᱮᱫ ᱮ ᱢᱮᱱᱮᱫ ᱠᱟᱱᱟ? ᱪᱮᱫᱟᱜ ᱡᱮ ᱤᱧ ᱫᱚ ᱫᱷᱟᱹᱨᱛᱤ ᱨᱮ ᱟᱨ ᱥᱮᱨᱢᱟ ᱞᱟᱛᱟᱨ ᱨᱮᱱ ᱥᱟᱱᱟᱢ ᱦᱚᱲᱢᱚ ᱡᱤᱣᱤᱭᱟᱱ ᱠᱚ ᱱᱚᱥᱴᱚ ᱠᱚ ᱞᱟᱹᱜᱤᱫ ᱰᱩᱵᱟᱹ ᱫᱟᱜ ᱤᱧ ᱠᱩᱞ ᱞᱟᱹᱜᱤᱫ᱾ ᱛᱚ ᱫᱤᱫᱤ, ᱵᱟᱭᱵᱮᱞ ᱨᱮ ᱚᱠᱟᱴᱟᱜ ᱚᱞ ᱟᱠᱟᱱ ᱚᱱᱟ ᱢᱟᱧ ᱯᱟᱲᱦᱟᱣ ᱟᱸᱡᱚᱢᱟᱫ ᱢᱮ᱾ ᱪᱮᱫ ᱱᱚᱰᱮ ᱢᱮᱱ ᱮᱫᱟ ᱡᱮ ᱤᱥᱚᱨ ᱵᱟᱵᱟ ᱫᱚ ᱱᱚᱝᱠᱟᱭ ᱢᱮᱱᱮᱫ ᱠᱟᱱᱟ, ᱥᱮ ᱫᱷᱟᱹᱨᱛᱤ ᱨᱮ ᱛᱤᱱᱟᱹᱜ ᱡᱤᱣᱤᱭᱟᱱ ᱟᱨ ᱡᱟᱱᱣᱟᱨ ᱠᱚ ᱢᱮᱱᱟᱜ ᱠᱚ, ᱚᱱᱟ ᱥᱟᱶ ᱥᱟᱶᱛᱮ ᱢᱟᱱᱣᱟ ᱦᱚᱸ ᱱᱚᱥᱴᱚ ᱵᱚᱱ ᱞᱟᱹᱜᱤᱫ ᱛᱮ ᱟᱡ ᱮ ᱜᱚᱴᱟ ᱠᱮᱫᱟ᱾ ᱪᱮᱫᱟᱜ ᱡᱮ ᱢᱟᱱᱣᱟ ᱠᱚ ᱠᱷᱟᱹᱛᱤᱨ ᱛᱮ ᱡᱟᱱᱣᱟᱨ ᱠᱚᱦᱚᱸ ᱱᱚᱥᱴᱚ ᱠᱚ ᱞᱟᱹᱜᱤᱫ ᱮ ᱜᱚᱴᱟ ᱠᱮᱫᱟ᱾ ᱟᱨ ᱚᱱᱟ ᱫᱚ ᱪᱮᱫ ᱞᱮᱠᱟᱛᱮ, ᱟᱢᱤᱧ ᱯᱟᱲᱦᱟᱣ ᱟᱸᱡᱚᱢᱟᱫ ᱢᱮ᱾ ᱪᱮᱫᱟᱜ ᱡᱮ ᱩᱱ ᱥᱚᱢᱚᱭ ᱨᱮ ᱢᱟᱱᱣᱟ ᱠᱚᱫᱚ ᱤᱥᱚᱨ ᱵᱤᱨᱩᱫᱷ ᱛᱮᱠᱚ ᱠᱟᱹᱭ ᱞᱮᱫᱟ, ᱟᱨ ᱚᱱᱟ ᱤᱭᱟᱹ ᱛᱮᱜᱮ ᱤᱥᱚᱨ ᱵᱟᱵᱟ ᱫᱚ ᱩᱱᱠᱩ ᱫᱷᱟᱹᱨᱛᱤ ᱨᱮ ᱢᱟᱱᱣᱟᱭ ᱢᱚᱦᱚᱨ ᱢᱮᱴᱟᱣ ᱠᱚ ᱞᱟᱹᱜᱤᱫ ᱛᱮ ᱡᱟᱱᱣᱟᱨ ᱦᱚᱸᱭᱮ ᱢᱚᱦᱚᱨ ᱢᱮᱴᱟᱣ ᱠᱚ ᱞᱟᱹᱜᱤᱫ, ᱪᱮᱫᱟᱜ ᱡᱮ ᱢᱟᱱᱣᱟ ᱠᱷᱟᱹᱛᱤᱨ ᱛᱮᱜᱮ ᱡᱟᱱᱣᱟᱨ ᱦᱚᱸᱭᱮ ᱱᱚᱥᱴᱚ ᱠᱚ ᱞᱟᱹᱜᱤᱫ ᱮ ᱜᱚᱴᱟ ᱞᱮᱫᱟᱭ ᱥᱮ ᱜᱚᱴᱟ ᱠᱮᱫᱟᱭ᱾ ᱪᱮᱫᱟᱜ ᱡᱮ ᱫᱷᱟᱹᱨᱛᱤ ᱨᱮᱱ ᱢᱟᱱᱣᱟ ᱵᱚᱱ ᱥᱟᱸᱜᱮᱭᱮᱱ ᱫᱚ ᱚᱠᱚᱭ ᱦᱚᱛᱮ ᱛᱮᱵᱚᱱ ᱥᱟᱸᱜᱮ ᱟᱠᱟᱱᱟ? ᱟᱫᱟᱢ ᱟᱨ ᱦᱟᱣᱟ᱾ ᱟᱫᱟᱢ ᱦᱟᱣᱟ ᱠᱤᱱ ᱠᱟᱹᱭ ᱠᱮᱫ ᱛᱮ ᱟᱵᱚ ᱥᱟᱱᱟᱢ ᱢᱟᱱᱣᱟ ᱜᱮ ᱠᱟᱹᱭᱟᱱ ᱢᱟᱱᱣᱟ ᱵᱚᱱ ᱞᱮᱠᱷᱟᱭᱮᱱᱟ᱾ ᱚᱱᱟ ᱠᱷᱟᱹᱛᱤᱨ ᱛᱮᱜᱮ ᱤᱥᱚᱨ ᱵᱟᱵᱟ ᱫᱚ ᱢᱟᱱᱣᱟ ᱠᱚ ᱱᱚᱥᱴᱚ ᱠᱚ ᱞᱟᱹᱜᱤᱫ ᱛᱮ ᱢᱚᱦᱚᱨ ᱢᱮᱴᱟᱣ ᱠᱚᱣᱟᱭ᱾ ᱟᱨ ᱱᱚᱣᱟ ᱫᱚ ᱟᱢᱤᱧ ᱞᱟᱹᱭᱟᱫ ᱢᱮᱭᱟ, ᱟᱨ ᱚᱱᱟ ᱫᱚ ᱪᱮᱫ ᱞᱮᱠᱟᱛᱮ? ᱯᱩᱨᱟᱹ ᱵᱟᱭᱵᱮᱞ ᱠᱷᱚᱡ ᱩᱰᱩᱠ ᱠᱟᱛᱮ᱾ ᱛᱚ ᱤᱥᱚᱨ ᱵᱟᱵᱟ ᱪᱮᱫ ᱮ ᱢᱮᱱ ᱠᱮᱫᱟ? ᱡᱮ ᱢᱤᱫ ᱢᱟᱱᱣᱟ ᱡᱩᱫᱤ ᱱᱚᱥᱴᱚᱜ ᱠᱷᱟᱡ, ᱛᱚ ᱟᱵᱚ ᱫᱚ ᱪᱮᱫ ᱵᱚᱱ ᱦᱩᱫᱤᱥ ᱠᱚᱜᱼᱟ? ᱡᱮ ᱚᱠᱚᱭ ᱦᱚᱸ ᱵᱟᱭ ᱢᱮᱱᱟ ᱡᱮ ᱤᱧ ᱫᱚᱧ ᱜᱚᱡᱚᱜ ᱢᱟ ᱥᱮ ᱤᱧ ᱫᱚᱧ ᱢᱚᱦᱚᱨ ᱢᱮᱴᱟᱜ ᱢᱟ, ᱢᱮᱱᱠᱷᱟᱱ ᱩᱱᱤ ᱫᱚ ᱮᱠᱟᱞ ᱜᱮ ᱵᱟᱭ ᱦᱩᱫᱤᱥᱚᱜᱼᱟ᱾ ᱢᱮᱱᱠᱷᱟᱱ ᱩᱱᱤ ᱫᱚ ᱵᱟᱧᱪᱟᱣ ᱞᱟᱹᱜᱤᱫ ᱛᱷᱚᱨᱮ ᱠᱩᱨᱩᱢᱩᱴᱩᱭᱟ᱾ ᱟᱨ ᱪᱮᱫ ᱞᱮᱠᱟᱛᱮ ᱵᱟᱧᱪᱟᱣᱟ, ᱚᱱᱟ ᱫᱚ ᱯᱩᱨᱟᱹ ᱟᱵᱚ ᱵᱚᱱ ᱵᱟᱰᱟᱭ ᱫᱟᱲᱮᱭᱟᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱚᱱᱟ ᱫᱚ ᱢᱤᱫᱴᱮᱡ ᱫᱟᱸᱥᱟᱭ ᱦᱚᱛᱮ ᱛᱮ᱾ ᱟᱫᱚ ᱚᱱᱟ ᱢᱚᱦᱚᱨ ᱢᱮᱴᱟᱣ ᱠᱷᱚᱡ ᱪᱮᱫ ᱞᱮᱠᱟ ᱛᱮᱠᱚ ᱵᱟᱧᱪᱟᱣᱟ, ᱚᱱᱟ ᱞᱟᱹᱜᱤᱫ ᱛᱮ ᱤᱥᱚᱨ ᱵᱟᱵᱟ ᱴᱷᱮᱡ ᱢᱟᱱᱣᱟ ᱫᱚᱠᱚ ᱜᱮᱨᱟᱝ ᱠᱮᱫᱟ, ᱟᱨ ᱥᱮ ᱢᱟᱱᱣᱟ ᱫᱚᱠᱚ ᱠᱚᱭ ᱵᱤᱱᱛᱤ ᱥᱮᱠᱚ ᱯᱨᱟᱨᱛᱷᱚᱱᱟ ᱠᱮᱫᱟ᱾ ᱟᱨ ᱚᱱᱟ ᱫᱚ ᱪᱮᱫ ᱞᱮᱠᱟᱛᱮ? ᱮᱱᱟᱱ ᱨᱤᱧ ᱞᱟᱹᱭ ᱠᱮᱫ ᱞᱮᱠᱟᱛᱮ, ᱫᱟᱸᱥᱟᱭ ᱨᱮᱭᱟᱜ ᱢᱟᱱᱮ ᱪᱮᱫ ᱠᱟᱱᱟ, ᱚᱱᱟ ᱟᱢᱤᱧ ᱞᱟᱹᱭ ᱞᱟᱦᱟ ᱟᱠᱟᱫ ᱢᱮ ᱜᱮᱭᱟ᱾ ᱮᱱᱦᱚᱸ ᱢᱟᱱᱮ ᱫᱚᱲᱦᱟ ᱟᱨᱦᱚᱸᱧ ᱞᱟᱹᱭᱟᱢ ᱠᱟᱱᱟ, ᱫᱟᱸᱥᱟᱭ ᱨᱮᱭᱟᱜ ᱢᱟᱱᱮ ᱪᱮᱫ ᱠᱟᱱᱟ᱾ ᱮᱱᱟᱱ ᱨᱤᱧ ᱞᱟᱹᱭ ᱠᱮᱫ ᱞᱮᱠᱟ ᱛᱮᱜᱮ, ᱴᱷᱤᱠ ᱚᱱᱠᱟ ᱞᱮᱠᱟ ᱛᱮᱜᱮ ᱪᱮᱫᱟᱜ ᱠᱚ ᱫᱟᱸᱥᱟᱭᱚᱜ ᱠᱟᱱᱟ, ᱱᱚᱣᱟ ᱫᱚ ᱢᱤᱫᱴᱮᱡ ᱫᱩᱠ᱾ ᱟᱨ ᱱᱚᱣᱟ ᱫᱩᱠ ᱨᱮᱭᱟᱜ ᱢᱟᱱᱮ ᱫᱚ ᱪᱮᱫ ᱠᱟᱱᱟ? ᱱᱮᱦᱚᱨ, ᱡᱚᱦᱟᱨ, ᱰᱚᱵᱚᱜ, ᱤᱠᱟᱹ, ᱠᱟᱥᱛᱟᱣ ᱟᱨ ᱟᱨᱚᱡᱽ᱾ ᱟᱫᱚ ᱤᱥᱚᱨ ᱴᱷᱮᱡ ᱠᱚ ᱵᱟᱧᱪᱟᱣ ᱞᱟᱹᱜᱤᱫ ᱱᱚᱣᱟ ᱠᱚ ᱠᱟᱛᱷᱟ ᱡᱩᱫᱤ ᱠᱚ ᱡᱟᱹᱦᱤᱨ ᱞᱮᱠᱷᱟᱱ, ᱡᱮ ᱟᱠᱚᱣᱟᱜ ᱢᱚᱱ ᱚᱱᱛᱚᱨ ᱠᱷᱚᱱ ᱱᱚᱣᱟ ᱠᱚ ᱠᱟᱛᱷᱟ ᱠᱚ ᱚᱞᱮᱠ ᱞᱮᱠᱷᱟᱡ, ᱥᱮᱞᱮ ᱚᱞᱮᱠ ᱞᱮᱠᱷᱟᱡ, ᱛᱚᱵᱮ ᱠᱷᱟᱱ ᱟᱞᱮ ᱫᱚ ᱫᱟᱭᱟ ᱞᱮ ᱧᱟᱢᱟ ᱤᱥᱚᱨ ᱵᱟᱵᱟ ᱴᱷᱮᱡ ᱠᱷᱚᱱ᱾ ᱟᱨ ᱚᱱᱮ ᱚᱱᱠᱟ ᱞᱮᱠᱟ ᱛᱮᱜᱮ ᱞᱟᱦᱟ ᱚᱱᱮ ᱚᱱᱠᱟ ᱠᱚ ᱟᱨᱚᱡᱽ ᱞᱮᱫᱟ ᱤᱥᱚᱨ ᱵᱟᱵᱟ ᱴᱷᱮᱱ᱾ ᱴᱷᱤᱠ ᱚᱱᱠᱟ ᱞᱮᱠᱟ ᱛᱮᱜᱮ ᱟᱞᱮ ᱦᱚᱸᱞᱮ ᱟᱨᱚᱡᱮᱫ ᱠᱟᱱᱟ, ᱡᱮᱢᱚᱱ ᱤᱥᱚᱨ ᱵᱟᱵᱟ ᱟᱞᱮ ᱥᱟᱱᱟᱢ ᱠᱚᱭᱮ ᱫᱟᱭᱟᱣᱟᱞᱮ᱾ ᱟᱫᱚ ᱤᱥᱚᱨ ᱵᱟᱵᱟ ᱴᱷᱮᱱ ᱠᱟᱛᱷᱟ ᱛᱮᱦᱚᱸ ᱞᱮ ᱥᱚᱫᱚᱨᱮᱫ ᱠᱟᱱᱟ ᱟᱨ ᱥᱮᱨᱮᱧ ᱛᱮᱦᱚᱸ ᱞᱮ ᱥᱚᱫᱚᱨᱮᱫ ᱠᱟᱱᱟ, ᱟᱨ ᱥᱮ ᱫᱟᱸᱥᱟᱭ ᱮᱱᱮᱡ ᱦᱚᱛᱮ ᱛᱮᱦᱚᱸ, ᱡᱮᱢᱚᱱ ᱤᱥᱚᱨ ᱵᱟᱵᱟ ᱟᱞᱮ ᱟᱞᱚᱭᱮ ᱥᱟᱹᱡᱟᱹᱭᱟᱞᱮ᱾ ᱟᱫᱚ ᱥᱮᱨᱮᱧ ᱨᱮ ᱟᱞᱮ ᱫᱚ ᱪᱮᱫ ᱞᱮᱠᱟ ᱞᱮ ᱥᱚᱫᱚᱨᱮᱫ ᱠᱟᱱᱟ, ᱚᱱᱟ ᱫᱟᱸᱥᱟᱭ ᱥᱮᱨᱮᱧ ᱨᱮ ᱫᱟᱭᱟ ᱟᱨᱚᱡᱽ ᱢᱮᱱᱟᱜᱼᱟ, ᱟᱨ ᱦᱟᱭ ᱦᱟᱭ, ᱟᱨ ᱥᱮ ᱜᱩᱨᱩ ᱥᱮ ᱯᱨᱚᱵᱷᱩ ᱢᱮᱱᱛᱮ ᱦᱚᱸ, ᱥᱮ ᱜᱩᱨᱩ ᱨᱮᱱ ᱪᱮᱞᱟ, ᱪᱮᱫᱟᱜ ᱡᱮ ᱥᱮᱨᱮᱧ ᱛᱟᱞᱟᱨᱮ ᱜᱩᱨᱩ ᱦᱚᱸ ᱥᱮ ᱪᱮᱞᱟ ᱠᱟᱛᱷᱟ ᱫᱚ ᱛᱟᱦᱮᱱ ᱛᱮᱦᱚᱸ ᱛᱟᱦᱮᱱ ᱜᱮᱭᱟ, ᱟᱨ ᱚᱱᱟ ᱠᱟᱱ ᱜᱮᱭᱟ ᱫᱟᱸᱥᱟᱭ ᱨᱮᱭᱟᱜ ᱢᱟᱱᱮ᱾ ᱟᱫᱚ ᱱᱚᱣᱟ ᱠᱚ ᱵᱟᱵᱚᱛ ᱨᱮ ᱵᱟᱭᱵᱮᱞ ᱨᱮ ᱪᱮᱫ ᱮ ᱢᱮᱱᱮᱫ ᱠᱟᱱᱟ, ᱫᱮᱞᱟ ᱵᱟᱭᱵᱮᱞ ᱥᱮᱫ ᱵᱚᱱ ᱪᱟᱞᱟᱜᱼᱟ᱾ ᱛᱷᱚᱲᱟ ᱤᱧ ᱵᱟᱭᱵᱮᱞ ᱠᱷᱚᱡ ᱯᱟᱲᱦᱟᱣ ᱠᱟᱛᱮ ᱤᱧ ᱞᱟᱹᱭᱟᱢ ᱠᱟᱱᱟ ᱫᱟᱸᱥᱟᱭ ᱥᱮᱨᱮᱧ ᱠᱚ ᱛᱟᱞᱟᱨᱮ ᱦᱟᱭ ᱦᱟᱭ ᱵᱟᱵᱚᱛ ᱨᱮ ᱪᱮᱫ ᱚᱞ ᱟᱠᱟᱱᱟ, ᱟᱫᱚ ᱚᱱᱟ ᱵᱚᱱ ᱵᱩᱡᱷᱟᱹᱣᱟ ᱱᱤᱛ ᱫᱚ᱾ ᱡᱮᱥᱟᱭᱟ 33 ᱦᱟᱹᱴᱤᱧ ᱨᱮᱭᱟᱜ ᱯᱟᱹᱦᱤᱞᱟ ᱟᱭᱟᱛ ᱨᱮ, ᱦᱟᱭ ᱦᱟᱭ ᱟᱢ ᱫᱚ ᱱᱚᱱᱚᱥᱴᱚᱭᱤᱡ ᱫᱚ, ᱱᱤᱛ ᱦᱟᱹᱵᱤᱡ ᱟᱢ ᱫᱚ ᱟᱹᱣᱨᱤᱢ ᱱᱚᱥᱴᱚᱜᱼᱟ᱾ ᱦᱟᱭ ᱦᱟᱭ ᱟᱢ ᱵᱮᱯᱟᱹᱛᱤᱨᱤᱡ, ᱚᱠᱚᱭ ᱥᱟᱶᱛᱮ ᱱᱤᱛ ᱦᱟᱹᱵᱤᱡ ᱵᱮᱯᱟᱹᱛᱤᱨ ᱵᱟᱢ ᱦᱩᱭ ᱟᱠᱟᱱ? ᱛᱤᱱᱨᱮ ᱟᱢ ᱫᱚ ᱥᱟᱱᱟᱢ ᱠᱚᱢ ᱱᱚᱥᱴᱚ ᱠᱚᱣᱟ, ᱛᱚᱵᱮ ᱟᱢ ᱦᱚᱸᱢ ᱱᱚᱥᱴᱚ ᱢᱟᱨᱟᱣ ᱦᱚᱪᱚᱜᱼᱟ᱾ ᱛᱤᱱᱨᱮ ᱟᱢ ᱫᱚᱢ ᱵᱮᱯᱟᱹᱛᱤᱨᱚᱜᱼᱟ, ᱛᱚᱵᱮ ᱟᱢ ᱥᱟᱶᱛᱮ ᱦᱚᱸ ᱵᱮᱯᱟᱹᱛᱤᱨ ᱦᱩᱭᱩᱜᱼᱟ᱾ ᱛᱚ ᱫᱤᱫᱤ, ᱤᱥᱚᱨᱟᱜ ᱠᱟᱛᱷᱟᱢ ᱟᱸᱡᱚᱢ ᱠᱮᱫᱟ, ᱚᱠᱟ ᱫᱚ ᱤᱥᱚᱨᱮ ᱢᱮᱱᱮᱫ ᱠᱟᱱ ᱥᱮ ᱵᱟᱭᱵᱮᱞ ᱨᱮ ᱚᱞ ᱟᱠᱟᱱ, ᱚᱱᱟ ᱫᱚ ᱯᱩᱨᱟᱹᱧ ᱯᱟᱲᱦᱟᱣ ᱟᱸᱡᱚᱢᱟᱫ ᱢᱮᱭᱟ᱾ ᱦᱟᱭ ᱦᱟᱭ, ᱟᱢ ᱱᱚᱥᱴᱚᱭᱤᱡ, ᱱᱤᱛ ᱦᱟᱹᱵᱤᱡ ᱟᱢ ᱫᱚ ᱵᱟᱢ ᱱᱚᱥᱴᱚ ᱟᱠᱟᱱᱟ᱾ ᱛᱚ ᱱᱚᱣᱟ ᱨᱮᱭᱟᱜ ᱢᱟᱱᱮ ᱫᱚ ᱟᱢᱮᱢ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱣᱟ ᱠᱷᱟᱹᱛᱤᱨ ᱛᱮᱜᱮ ᱟᱞᱮ ᱫᱚᱞᱮ ᱫᱟᱸᱥᱟᱭᱚᱜ ᱠᱟᱱᱟ, ᱟᱨ ᱫᱟᱸᱥᱟᱭ ᱨᱮᱭᱟᱜ ᱢᱟᱱᱮ ᱪᱮᱫ ᱠᱟᱱᱟ ᱚᱱᱟ ᱟᱢᱤᱧ ᱞᱟᱹᱭᱟᱫ ᱢᱮ᱾ ᱛᱚ ᱱᱚᱣᱟ ᱠᱷᱟᱹᱛᱤᱨ ᱛᱮᱜᱮ ᱱᱚᱣᱟ ᱠᱚᱫᱚ ᱥᱮᱨᱮᱧᱚᱜ ᱠᱟᱱᱟ᱾ ᱛᱚ ᱫᱟᱸᱥᱟᱭ ᱥᱮᱨᱮᱧ ᱫᱚ ᱫᱩᱠ ᱨᱮᱭᱟᱜ ᱥᱮᱨᱮᱧ ᱠᱟᱱᱟ, ᱟᱨ ᱚᱱᱟ ᱠᱷᱟᱹᱛᱤᱨ ᱛᱮᱜᱮ ᱟᱞᱮ ᱫᱚᱞᱮ ᱫᱟᱸᱥᱟᱭᱚᱜ ᱠᱟᱱᱟ᱾ ᱪᱮᱫᱟᱜ ᱡᱮ ᱟᱞᱮ ᱫᱚ ᱵᱤᱨ ᱨᱮ, ᱜᱟᱡᱟᱲ ᱨᱮ, ᱟᱨ ᱴᱟᱺᱰᱤ ᱦᱚᱨ ᱠᱚᱨᱮ, ᱵᱟᱝ ᱫᱚ ᱨᱟᱪᱟ ᱠᱚᱨᱮ, ᱵᱟᱝ ᱫᱚ ᱡᱟᱦᱟᱱᱟᱜ ᱠᱚᱨᱮ ᱜᱮ, ᱟᱞᱮ ᱫᱚ ᱚᱱᱟ ᱠᱚᱫᱚ ᱵᱟᱞᱮ ᱵᱟᱪᱷᱟᱣ ᱵᱷᱮᱜᱟᱨᱮᱫ ᱠᱟᱱᱟ᱾ ᱪᱮᱫᱟᱜ ᱡᱮ ᱤᱥᱚᱨ ᱫᱚ ᱡᱟᱦᱟᱸ ᱢᱟᱱ ᱛᱟᱦᱟᱸᱭ ᱛᱟᱦᱮᱱᱟ, ᱟᱢ ᱴᱷᱮᱡ, ᱤᱧ ᱴᱷᱮᱡ ᱟᱨ ᱡᱚᱛᱚ ᱦᱚᱲ ᱠᱚᱴᱷᱮᱡ ᱮ ᱛᱟᱦᱮᱱᱟ᱾ ᱡᱩᱫᱤ ᱟᱢ ᱩᱱᱤ ᱴᱷᱮᱡ ᱮᱢ ᱨᱟᱜᱟ, ᱩᱱᱤ ᱴᱷᱮᱡ ᱮᱢ ᱨᱚᱲᱟ, ᱩᱱᱤ ᱴᱷᱮᱡ ᱮᱢ ᱠᱚᱭᱟ, ᱩᱱᱤ ᱴᱷᱮᱡ ᱮᱢ ᱱᱮᱦᱚᱨᱚᱜᱼᱟ, ᱩᱱᱤ ᱴᱷᱮᱡ ᱮᱢ ᱟᱨᱚᱡᱚᱜᱼᱟ, ᱛᱚᱵᱮ ᱟᱹᱱᱤᱡ ᱟᱢ ᱤᱥᱚᱨ ᱵᱟᱵᱟ ᱟᱢᱮ ᱫᱟᱭᱟᱣᱟᱢᱟ, ᱟᱨ ᱵᱟᱝᱠᱷᱟᱡ ᱫᱚ ᱵᱟᱝ᱾ ᱟᱨ ᱱᱚᱣᱟ ᱥᱮᱨᱮᱧ ᱛᱟᱞᱟᱨᱮ ᱜᱩᱨᱩ ᱦᱚᱸ ᱟᱨ ᱥᱮ ᱪᱮᱞᱟ ᱠᱚᱣᱟᱜ ᱵᱟᱵᱚᱛ ᱨᱮ ᱪᱮᱫ ᱮ ᱢᱮᱱᱮᱫ ᱠᱟᱱᱟ ᱵᱟᱭᱵᱮᱞ ᱨᱮ, ᱫᱮᱞᱟ ᱚᱱᱟ ᱦᱚᱸᱧ ᱯᱟᱲᱦᱟᱣ ᱟᱸᱡᱚᱢᱟᱢ ᱠᱟᱱᱟ᱾ ᱡᱚᱦᱚᱱᱟᱜ 13 ᱦᱟᱹᱴᱤᱧ 13 ᱟᱭᱟᱛ ᱨᱮ ᱪᱮᱫ ᱮ ᱢᱮᱱᱮᱫ ᱠᱟᱱᱟ? ᱟᱯᱮ ᱫᱚ ᱜᱩᱨᱩ ᱟᱨ ᱯᱨᱚᱵᱷᱩ ᱢᱮᱱᱛᱮ ᱯᱮ ᱦᱚᱦᱚᱣᱟᱹᱧ ᱠᱟᱱᱟ ᱟᱨ ᱵᱩᱜᱤ ᱜᱮᱯᱮ ᱢᱮᱱᱮᱫᱟ, ᱮᱱᱛᱮ ᱤᱧ ᱫᱚᱧ ᱠᱟᱱ ᱜᱮᱭᱟ᱾ ᱛᱚ ᱟᱸᱡᱚᱢ ᱠᱮᱫᱟ, ᱱᱚᱣᱟ ᱠᱷᱟᱹᱛᱤᱨ ᱛᱮᱜᱮ ᱡᱤᱥᱩ ᱢᱟᱹᱥᱤ ᱫᱚᱭ ᱜᱩᱨᱩ ᱠᱟᱱᱟ ᱟᱨ ᱟᱡ ᱨᱮᱱ ᱪᱮᱞᱟ ᱠᱚᱫᱚ ᱟᱡ ᱨᱮᱱ ᱪᱮᱞᱟ ᱠᱚ ᱠᱟᱱᱟ ᱠᱚ᱾ ᱴᱷᱤᱠ ᱚᱱᱠᱟ ᱞᱮᱠᱟ ᱛᱮᱜᱮ ᱟᱞᱮ ᱫᱚ ᱜᱩᱨᱩ ᱨᱮᱱ ᱪᱮᱞᱟ ᱠᱚᱞᱮ ᱞᱮᱠᱷᱟᱣ ᱟᱠᱟᱱᱟ ᱟᱨ ᱚᱱᱟ ᱠᱷᱟᱹᱛᱤᱨ ᱛᱮᱜᱮ ᱟᱞᱮ ᱫᱚᱞᱮ ᱫᱟᱸᱥᱟᱭᱚᱜ ᱠᱟᱱᱟ᱾ ᱟᱨ ᱚᱱᱟ ᱤᱭᱟᱹ ᱛᱮᱜᱮ ᱟᱢᱤᱧ ᱞᱟᱹᱭᱟᱢ ᱠᱟᱱᱟ, ᱟᱨ ᱱᱚᱣᱟ ᱠᱷᱟᱹᱛᱤᱨ ᱛᱮ ᱟᱞᱮ ᱫᱚᱞᱮ ᱫᱟᱸᱥᱟᱭᱚᱜ ᱠᱟᱱᱟ᱾ ᱪᱮᱫᱟᱜ ᱡᱮ ᱱᱚᱝᱠᱟ ᱞᱮᱠᱟ ᱛᱮᱜᱮ ᱟᱞᱮ ᱫᱚ ᱜᱩᱨᱩ ᱞᱮ ᱯᱟᱸᱡᱟᱣ ᱟᱠᱟᱫᱮᱭᱟ, ᱚᱠᱚᱭ ᱫᱚ ᱡᱤᱥᱩ ᱢᱟᱹᱥᱤ᱾ ᱮᱱᱛᱮ ᱡᱤᱥᱩ ᱢᱟᱹᱥᱤ ᱫᱚ ᱟᱞᱮ ᱨᱮᱱ ᱜᱩᱨᱩ ᱠᱟᱱᱟᱭ ᱟᱨ ᱟᱞᱮ ᱫᱚ ᱩᱱᱤ ᱨᱮᱱ ᱪᱮᱞᱟ ᱠᱚ ᱠᱟᱱᱟᱞᱮ᱾ ᱛᱚ ᱵᱩᱡᱷᱟᱹᱣ ᱠᱮᱫᱟᱢ? ᱟᱨ ᱵᱟᱝᱠᱷᱟᱡ ᱢᱮᱱᱟ ᱫᱟᱸᱥᱟᱭ ᱫᱚ ᱟᱞᱮᱭᱟᱜ ᱠᱟᱱᱟ, ᱢᱮᱱᱠᱷᱟᱱ ᱟᱯᱮᱭᱟᱜ ᱢᱚᱛᱚ ᱫᱚ ᱵᱟᱝ ᱠᱟᱱᱟ, ᱟᱞᱮᱭᱟᱜ ᱦᱚᱸ ᱠᱟᱱ ᱜᱮᱭᱟ᱾ ᱪᱮᱫᱟᱜ ᱡᱮ ᱥᱚᱢᱟᱡᱽ ᱫᱚ ᱟᱞᱮᱭᱟᱜ ᱦᱚᱸ ᱠᱟᱱ ᱜᱮᱭᱟ ᱟᱨ ᱟᱞᱮᱭᱟᱜ ᱦᱚᱸ ᱫᱟᱸᱥᱟᱭ ᱢᱮᱱᱟᱜ ᱜᱮᱛᱟᱞᱮᱭᱟ᱾ ᱟᱨ ᱡᱩᱫᱤ ᱱᱚᱣᱟ ᱠᱚ ᱠᱟᱛᱷᱟ ᱨᱮ ᱵᱟᱢ ᱯᱟᱹᱛᱭᱟᱹᱣ ᱠᱟᱱᱟ, ᱛᱚᱵᱮ ᱟᱨᱦᱚᱸ ᱱᱚᱝᱠᱟᱱᱟᱜ ᱵᱷᱤᱰᱤᱭᱳ ᱟᱨᱦᱚᱸᱧ ᱟᱹᱜᱩᱭᱟ, ᱛᱚᱵᱮ ᱛᱟᱺᱜᱤ ᱛᱟᱲᱟᱜ ᱨᱮ ᱛᱟᱦᱮᱱ ᱢᱮ᱾ ᱟᱫᱚ ᱢᱟᱹᱥᱤ ᱨᱮᱱ ᱵᱤᱥᱣᱟᱹᱥ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱᱟ ᱛᱤᱱᱟᱹᱜ ᱠᱷᱚᱱ ᱛᱤᱱᱟᱹᱜ ᱦᱟᱹᱵᱤᱡ ᱪᱟᱞᱟᱜ ᱠᱟᱱᱟ᱾ ᱟᱠᱚ ᱫᱚ ᱡᱟᱹᱱᱤᱡ ᱠᱚ ᱢᱮᱱᱫᱟ ᱫᱟᱸᱥᱟᱭ ᱫᱚ ᱟᱞᱮ ᱢᱚᱛᱚᱭᱟᱜ ᱠᱟᱱ ᱜᱮᱭᱟ, ᱢᱮᱱᱠᱷᱟᱱ ᱵᱟᱝᱟ, ᱫᱟᱸᱥᱟᱭ ᱫᱚ ᱟᱵᱚᱣᱟᱜ ᱦᱚᱸ ᱠᱟᱱ ᱜᱮᱭᱟ᱾ ᱟᱨ ᱚᱱᱟ ᱫᱚ ᱯᱩᱨᱟᱹ ᱵᱟᱭᱵᱮᱞ ᱠᱷᱚᱱ ᱤᱧ ᱵᱟᱪᱷᱟᱣ ᱩᱰᱩᱠ ᱟᱠᱟᱫ ᱵᱚᱱᱟ ᱟᱨ ᱚᱱᱟ ᱫᱚ ᱯᱩᱨᱟᱹ ᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱟᱨᱦᱚᱸ ᱱᱚᱝᱠᱟ ᱞᱮᱠᱟᱱᱟᱜ ᱜᱮ ᱟᱨᱦᱚᱸ ᱦᱤᱡᱩᱜ ᱠᱟᱱ ᱵᱷᱤᱰᱤᱭᱳ ᱨᱮ, ᱚᱠᱟᱴᱟᱜ ᱫᱚ ᱨᱤᱯᱞᱟᱭ ᱵᱷᱤᱰᱤᱭᱳ ᱨᱮ ᱯᱩᱨᱟᱹ ᱡᱟᱱᱠᱟᱨᱤ ᱮᱢᱟ ᱵᱚᱱ ᱞᱟᱹᱜᱤᱫ ᱛᱮ ᱤᱧ ᱫᱚ ᱥᱟᱯᱲᱟᱣ ᱨᱮᱜᱤᱧ ᱛᱟᱦᱮᱱ ᱠᱟᱱᱟ᱾ ᱪᱮᱫᱟᱜ ᱡᱮ ᱚᱠᱚᱭ ᱵᱟᱠᱚ ᱵᱟᱰᱟᱭ ᱩᱱᱠᱩ ᱦᱚᱲ ᱫᱚ ᱨᱤᱯᱞᱟᱭ ᱮᱢᱟ ᱠᱚᱫᱚ ᱟᱹᱰᱤ ᱜᱮ ᱡᱟᱹᱨᱩᱲ ᱜᱮᱭᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱱ ᱠᱟᱱᱟ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾